ᱟᱭ, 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 ᱟᱭ᱾ ᱟᱹᱰᱤ ᱨᱤᱦᱤᱲ ᱢᱮᱱᱛᱮᱞᱤᱧ ᱫᱩᱦᱩᱲᱮᱱ ᱫᱚ᱾ ᱟᱭ, ᱟᱭ, ᱟᱭ᱾ ᱮ ᱛᱮᱭᱟ ᱢᱟ, ᱡᱟᱝ ᱠᱚᱫᱚᱭ ᱞᱚᱴᱚᱡ ᱠᱮᱫ ᱛᱤᱧᱟ ᱥᱮ᱾ ᱟᱭ, ᱟᱭ, ᱟᱭ᱾ ᱥᱟᱞᱟ, ᱱᱚᱛᱮ ᱨᱮᱸᱜᱮᱡ ᱟᱨ ᱱᱚᱛᱮ ᱫᱩᱦᱩᱲ, ᱚᱠᱟ ᱛᱮᱫᱚ ᱚᱠᱟᱧ ᱥᱟᱢᱵᱲᱟᱣᱟ? ᱥᱟᱞᱟ, ᱱᱚᱛᱮ ᱨᱮᱸᱜᱮᱡ ᱛᱮ ᱥᱤᱨ ᱠᱚᱭᱟ ᱜᱚᱦᱚᱲ ᱢᱤᱫ ᱪᱟᱵᱟᱭᱮᱱ ᱛᱤᱧ ᱫᱚ᱾ ᱟᱭ, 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 ᱟᱭ᱾ ᱵᱟᱝᱟ, ᱵᱟᱭ ᱜᱟᱱᱚᱜᱼᱟ᱾ ᱟᱨ ᱠᱤᱪᱷᱩ ᱜᱷᱟᱹᱲᱤᱡ ᱡᱩᱫᱤᱧ ᱛᱟᱦᱮᱱᱟ, ᱢᱮᱱᱠᱷᱟᱱ ᱴᱷᱤᱠ ᱱᱟ ᱱᱚᱣᱟ ᱨᱮᱸᱜᱮᱡ ᱛᱮᱜᱮᱧ ᱜᱚᱡ ᱩᱛᱟᱹᱨᱚᱜᱼᱟ᱾ ᱦᱟᱯᱮ, ᱱᱚᱣᱟ ᱨᱮᱸᱜᱮᱡ ᱞᱟᱹᱜᱤᱫ ᱡᱟᱦᱟᱱᱟᱜ ᱜᱮ ᱵᱮᱵᱚᱥᱛᱷᱟ ᱦᱩᱭᱩᱜᱼᱟ᱾ ᱮ ᱜᱚ, ᱱᱤᱛᱚᱜ ᱫᱚ ᱡᱚᱛᱚᱱᱟᱜ ᱥᱟᱢᱟᱱ ᱞᱟᱝ ᱠᱤᱨᱤᱧ ᱦᱩᱭ ᱠᱟᱜᱼᱟ ᱛᱚ? ᱡᱚᱛᱚᱣᱟᱜ ᱦᱩᱭᱮᱱᱟ᱾ ᱦᱳᱭ, ᱤᱱᱟᱹ 2 ᱰᱚᱡᱚᱱ ᱠᱟᱭᱨᱟ ᱛᱮᱜᱮ ᱦᱩᱭᱩᱜᱼᱟ ᱛᱚ? ᱦᱚᱸ, ᱦᱚᱸ, ᱤᱱᱟᱹ ᱛᱮᱜᱮ ᱦᱩᱭᱩᱜᱼᱟ᱾ ᱚ ᱦᱚᱸ, ᱴᱷᱤᱠ ᱜᱮᱭᱟ ᱛᱚᱵᱮ᱾ ᱦᱳᱭ᱾ 2 ᱰᱚᱡᱚᱱ ᱠᱟᱭᱨᱟ? ᱮ ᱵᱟᱵᱟ ᱨᱮ, ᱛᱚᱵᱮ ᱠᱷᱟᱱ ᱢᱟᱭᱟ ᱚᱱᱟ ᱛᱮᱜᱮ ᱤᱧᱟᱜ ᱞᱟᱡ ᱨᱮᱸᱜᱮᱡ ᱢᱟ ᱵᱷᱟᱛᱟᱣ ᱛᱤᱧᱟ᱾ ᱟᱹᱛᱠᱤᱨ ᱠᱮᱭᱟ? ᱤᱧᱟ? ᱮ ᱜᱚ, ᱞᱩᱭ ᱟᱢ ᱥᱮ ᱵᱟᱝᱟ? ᱞᱚᱜᱚᱱ ᱧᱚᱜ ᱞᱩᱭ ᱢᱮ, ᱱᱚᱜᱼᱚᱭ ᱟᱹᱨᱩᱵ ᱠᱟᱛᱮᱧ ᱥᱮᱱᱚᱜ ᱠᱟᱱᱟ᱾ ᱰᱟᱭᱨᱮᱠᱴ ᱤᱧ ᱫᱩᱲᱩᱵᱼᱟ ᱟᱨᱤᱧ ᱡᱚᱢ ᱩᱛᱟᱹᱨᱟ ᱦᱟᱸᱜ᱾ ᱦᱳᱭ ᱜᱚ, ᱱᱚᱜᱼᱚᱭ ᱤᱧ ᱞᱩᱣᱟᱢ ᱠᱟᱱᱟ᱾ ᱮᱱᱟ ᱢᱟ, ᱱᱩᱭ ᱦᱚᱲ ᱫᱟᱠᱟ ᱞᱩᱭ ᱞᱟᱹᱭᱟᱫ ᱫᱤᱧ ᱫᱚ᱾ ᱮ ᱜᱚ, ᱮ ᱜᱚ, ᱦᱤᱡᱩᱜ ᱢᱮ ᱱᱟᱦᱟᱜ, ᱱᱚᱰᱮ ᱫᱟᱠᱟᱧ ᱞᱩ ᱟᱠᱟᱫ ᱢᱮᱭᱟ᱾ ᱦᱳᱭ, ᱤᱧ ᱫᱚ ᱢᱮᱨᱚᱢ ᱤᱧ ᱪᱟᱹᱰᱤ ᱦᱚᱴᱚ ᱜᱚᱫ ᱠᱟᱭ ᱞᱮᱜᱮ᱾ ᱦᱟᱯᱮᱧ ᱪᱟᱞᱟᱜ ᱠᱟᱱᱟ, ᱡᱚᱢ ᱢᱮ ᱦᱟᱸᱜ᱾ ᱟᱨ ᱱᱚᱣᱟ ᱨᱮᱸᱜᱮᱡ ᱦᱚᱸ ᱱᱚᱝᱠᱟᱱ ᱡᱤᱱᱤᱥ ᱠᱟᱱᱟ, ᱡᱷᱚᱛᱚ ᱢᱟᱹᱱᱢᱤ ᱞᱟᱡ ᱠᱷᱟᱹᱛᱤᱨ ᱜᱮᱵᱚᱱ ᱠᱷᱟᱴᱩᱜᱼᱟ᱾ ᱢᱟᱱᱮ ᱠᱷᱟᱹᱞᱤ ᱢᱟᱹᱱᱢᱤ ᱥᱩᱢᱩᱝ ᱫᱚ ᱵᱟᱝ, ᱡᱤᱵᱽ ᱡᱤᱭᱟᱹᱞᱤ, ᱡᱚᱱᱛᱩ ᱯᱷᱚᱱᱛᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱵᱤᱨ ᱨᱮᱱ ᱛᱟᱹᱨᱩᱵ ᱦᱚᱸ ᱞᱟᱡ ᱠᱷᱟᱹᱛᱤᱨ ᱜᱮᱠᱚ ᱦᱟᱱᱛᱮ ᱱᱟᱛᱮ ᱥᱮᱸᱫᱽᱨᱟ ᱠᱚ ᱥᱮᱱᱚᱜ ᱠᱟᱱᱟ᱾ ᱚᱠᱟᱨᱮ ᱢᱟᱹᱱᱢᱤ ᱠᱚ ᱥᱮᱸᱫᱽᱨᱟᱭᱮᱫ ᱠᱚᱣᱟ, ᱚᱠᱟᱨᱮ ᱩᱱᱠᱩ ᱠᱩᱞᱟᱹᱭ ᱠᱚᱠᱚ ᱥᱮᱸᱫᱽᱨᱟᱭᱮᱫ ᱠᱚᱣᱟ᱾ ᱟᱪᱪᱷᱟ, ᱦᱟᱹᱛᱤ ᱦᱚᱸ ᱨᱮᱸᱜᱮᱡ ᱡᱟᱞᱟ ᱛᱮᱜᱮ ᱠᱚ ᱦᱤᱡᱩᱜ ᱠᱟᱱᱟ ᱟᱹᱛᱩ ᱴᱚᱞᱟ ᱛᱮ, ᱦᱩᱲᱩ ᱠᱚ ᱥᱮᱸᱫᱽᱨᱟᱭᱮᱫᱼᱟ, ᱩᱱᱠᱩ ᱦᱩᱲᱩ ᱡᱚᱢ ᱥᱟᱱᱟᱭᱮᱫ ᱠᱚᱣᱟ᱾ ᱟᱨ ᱟᱵᱚ ᱦᱚᱲ, ᱦᱚᱲᱟᱜ ᱢᱟ ᱫᱩᱱᱤᱭᱟᱹ, ᱚᱠᱟᱨᱮ ᱠᱟᱹᱢᱤ ᱚᱠᱚᱭ ᱪᱟᱞᱟᱣᱮᱱᱟᱭ, ᱚᱠᱟᱨᱮ ᱠᱩᱢᱵᱽᱲᱩ ᱚᱠᱚᱭ ᱪᱟᱞᱟᱣᱮᱱᱟ, ᱚᱠᱟᱨᱮ ᱦᱟᱱᱛᱮ ᱪᱮᱫ ᱠᱚᱭ ᱪᱤᱠᱟᱹᱭᱮᱫᱼᱟᱭ, ᱠᱷᱟᱹᱞᱤ ᱠᱷᱟᱹᱞᱤ ᱞᱟᱡ ᱠᱷᱟᱹᱛᱤᱨ ᱜᱮ ᱡᱷᱚᱛᱚ᱾ ᱢᱟ ᱛᱟᱨᱤ ᱜᱳ ᱵᱷᱟᱭ᱾ ᱡᱷᱚᱛᱚᱱᱟᱜ ᱱᱚᱣᱟ ᱞᱟᱡ ᱠᱷᱟᱹᱛᱤᱨ ᱜᱮ᱾ ᱦᱟᱯᱮ ᱡᱚᱢᱟᱱ ᱜᱤᱧ ᱢᱟᱲᱟᱝ, ᱞᱟᱡ ᱯᱮᱨᱮᱡ ᱤᱧ ᱡᱚᱢᱟ, ᱤᱱᱟᱹ ᱛᱟᱭᱚᱢ ᱡᱟᱦᱟᱱᱟᱜ ᱦᱩᱭᱩᱜᱼᱟ᱾ ᱥᱟᱲᱟ ᱠᱟᱹᱢᱤ ᱤᱧ ᱵᱟᱹᱧ ᱡᱚᱢᱟ᱾ ᱫᱮ ᱜᱚ, ᱫᱮ, ᱫᱮ, ᱞᱚᱜᱚᱱ ᱫᱮ᱾ ᱵᱟᱯᱨᱮ, ᱨᱮᱸᱜᱮᱡ᱾ ᱮ ᱜᱚ, ᱫᱮ, ᱚᱠᱟᱨᱮᱢ ᱞᱩ ᱟᱠᱟᱱ ᱞᱟᱹᱭᱮᱜᱼᱟ? ᱠᱩᱨᱤ ᱱᱚᱰᱮ ᱫᱚ ᱚᱠᱟᱨᱮᱢ ᱞᱩ ᱠᱮᱜᱼᱟ? ᱮ ᱜᱚ, ᱚᱸᱰᱮ ᱞᱩ ᱦᱚᱴᱚ ᱟᱠᱟᱫ ᱦᱟᱸᱜ, ᱡᱚᱢ ᱢᱮ᱾ ᱞᱩ ᱦᱚᱴᱚ ᱠᱟᱜ? ᱚᱠᱟᱨᱮ ᱵᱷᱤᱛᱤᱨ ᱨᱮ ᱫᱚᱦᱚ ᱠᱮᱜᱼᱟᱭ ᱥᱮ? ᱭᱟ, ᱫᱤᱱ ᱵᱮᱲᱟᱢ ᱮᱲᱮᱧ ᱠᱟᱱ ᱫᱚ᱾ ᱦᱮᱸ? ᱫᱤᱱ ᱵᱮᱲᱟᱢ ᱮᱲᱮᱧ ᱠᱟᱱᱟ᱾ ᱞᱩ ᱦᱚᱴᱚ ᱠᱟᱜ ᱟᱹᱧ᱾ ᱰᱮᱠᱪᱤ ᱠᱚ ᱛᱮᱱ ᱜᱮᱭᱟ᱾ ᱟᱨ ᱱᱚᱰᱮ ᱦᱚᱸ ᱵᱟᱢ ᱞᱩ ᱠᱟᱜ᱾ ᱚᱠᱟ ᱵᱟᱹᱴᱤ ᱨᱮᱢ ᱞᱩ ᱠᱮᱜᱼᱟ? ᱞᱩ ᱠᱟᱜ ᱠᱟᱸᱥᱟ ᱵᱟᱹᱴᱤ ᱨᱮ ᱧᱮᱞ ᱢᱮ᱾ ᱟᱪᱪᱷᱟ, ᱵᱷᱤᱛᱨᱤ ᱨᱮ ᱥᱮ ᱵᱟᱦᱨᱮ ᱨᱮ? ᱚᱸᱰᱮ ᱞᱩ ᱦᱚᱴᱚ ᱠᱟᱜ, ᱚᱸᱰᱮ ᱫᱚ ᱡᱟᱦᱟᱸ ᱨᱮᱵᱚ ᱡᱚᱢ ᱵᱟᱲᱟᱭᱟ ᱚᱸᱰᱮ᱾ ᱚᱱᱟ ᱜᱟᱸᱰᱚ ᱢᱤᱫᱴᱟᱝ ᱵᱤᱞ ᱟᱠᱟᱱᱟ᱾ ᱦᱳᱭ, ᱚᱸᱰᱮ ᱜᱤᱧ ᱞᱩ ᱦᱚᱴᱚ ᱠᱟᱜ, ᱡᱚᱢ ᱦᱟᱛᱟᱲ ᱢᱮ᱾ ᱭᱟ, ᱜᱟᱸᱰᱚ ᱨᱮᱢᱟᱧ ᱫᱩᱲᱩᱵ ᱟᱠᱟᱱ, ᱫᱟᱠᱟ ᱢᱟ ᱵᱟᱹᱱᱩᱜ᱾ ᱱᱚᱰᱮ ᱢᱟ ᱥᱤᱞᱵᱷᱟᱨ ᱢᱤᱫᱴᱟᱝ ᱦᱮᱱᱟᱜ ᱠᱟᱜ ᱠᱟᱴᱷᱟ ᱛᱮ᱾ ᱥᱤᱞᱵᱷᱟᱨ ᱠᱟᱴᱷᱟ? ᱟᱢ ᱦᱮᱡ ᱞᱮᱱ ᱛᱮ, ᱢᱮᱨᱚᱢ ᱛᱟᱭᱚᱢ ᱛᱮᱢ ᱧᱮᱞ ᱠᱚᱣᱟ, ᱦᱮᱡ ᱞᱮᱱ᱾ ᱪᱮᱫ ᱮᱢ ᱵᱚᱛᱚᱨᱟᱜ ᱠᱟᱱᱟ ᱚᱱᱠᱟ ᱫᱚ, ᱦᱮᱸ? ᱮᱱᱟ ᱢᱟ, ᱱᱚᱝᱠᱟ ᱨᱟᱝᱠᱷᱟ ᱦᱚᱲ ᱫᱚ ᱵᱟᱹᱧ ᱧᱮᱞ ᱟᱠᱟᱫ ᱠᱚ ᱛᱟᱦᱮᱸᱫ ᱡᱤᱵᱚᱱ ᱨᱮ᱾ ᱨᱟᱝᱠᱷᱟ ᱦᱚᱲ? ᱦᱮᱸ᱾ ᱪᱤᱠᱟᱹᱛᱮ? ᱪᱤᱠᱟᱹᱛᱮ? ᱮᱱᱟ ᱩᱱ ᱞᱚᱜᱚᱱᱮᱢ ᱡᱚᱢ ᱦᱩᱭ ᱛᱮ ᱛᱤ ᱠᱚ ᱟᱹᱨᱩᱵ ᱠᱟᱛᱮ ᱦᱟᱱᱮ ᱤᱭᱟᱹ ᱠᱚ ᱢᱟᱥᱮ, ᱵᱟᱹᱴᱤ ᱠᱚ ᱜᱟᱥᱟᱣ ᱠᱟᱛᱮᱢ ᱵᱟᱭ ᱦᱩᱭ ᱠᱮᱫ ᱜᱮᱭᱟ ᱵᱟᱝ? ᱚ, ᱱᱩᱭ ᱡᱟ ᱫᱤᱱ ᱵᱮᱲᱟᱭ ᱠᱩᱠᱢᱩᱭᱟ, ᱦᱟᱯᱮᱧ ᱫᱮᱠᱷᱟᱣᱟᱭ ᱜᱮ᱾ ᱦᱮᱸ? ᱦᱟᱯᱮ᱾ ᱩᱱ ᱞᱚᱜᱚᱱᱮᱢ ᱡᱚᱢ ᱠᱮᱜᱼᱟ ᱥᱮ? ᱵᱟᱯᱟ, ᱛᱤ ᱠᱚᱲᱟᱢ ᱥᱤᱵᱤᱞ ᱦᱚᱪᱚ ᱠᱟᱜᱼᱟ, ᱦᱩᱸ᱾ ᱮᱱᱟ, ᱮᱠᱷᱮᱱᱟᱜ ᱫᱚ ᱪᱮᱫ ᱮᱢ ᱡᱚᱢᱮᱜᱼᱟ ᱚᱛ ᱫᱚ, ᱦᱮᱸ? ᱛᱚᱵᱮᱢ ᱧᱮᱞ ᱫᱟᱲᱮᱭᱟᱜ ᱠᱟᱱ ᱜᱮᱭᱟ ᱚᱛ ᱠᱟᱱᱟ᱾ ᱛᱚᱵᱮ ᱫᱚ ᱪᱤᱠᱟᱹᱛᱮ ᱡᱚᱢ ᱫᱚᱢ ᱫᱚᱥᱤᱧ ᱠᱟᱱᱟ? ᱟᱫᱚᱧ ᱞᱩ ᱦᱚᱴᱚᱣᱟᱜ ᱢᱮ ᱫᱚ᱾ ᱩᱠᱩᱨ, ᱵᱟᱹᱴᱤ ᱩᱠᱩᱨ? ᱵᱟᱹᱴᱤ ᱱᱚᱰᱮ ᱜᱮ ᱛᱟᱦᱮᱸ ᱠᱟᱱᱟ, ᱴᱟᱹᱴᱤᱭᱟᱹ ᱩᱛᱩ ᱠᱚ᱾ ᱯᱟᱜᱽᱞᱟᱢ ᱢᱚᱱᱮ ᱠᱤᱫᱤᱧᱟ ᱥᱮ? ᱤᱧ ᱫᱚ ᱯᱟᱜᱽᱞᱤᱢ ᱢᱚᱱᱮ ᱠᱤᱫᱤᱧᱟ ᱥᱮ ᱪᱮᱫ? ᱚᱠᱟᱨᱮ ᱫᱟᱠᱟᱢ ᱡᱚᱢ ᱠᱮᱜᱼᱟ ᱟᱢ ᱜᱮ ᱱᱚᱰᱮ? ᱚᱱᱮᱢ ᱧᱮᱞ ᱠᱮᱜᱼᱟ ᱥᱮ? ᱱᱤᱛ ᱜᱮᱢ ᱦᱩᱸ ᱠᱮᱜᱼᱟ ᱟᱢ᱾ ᱦᱩᱸ ᱠᱤ? ᱟᱫᱚ ᱵᱟᱝ᱾ ᱭᱟ, ᱵᱟᱹᱧ ᱦᱩᱸ ᱠᱟᱜᱼᱟ, ᱯᱟᱹᱪᱷᱞᱟᱹ ᱥᱮᱱ ᱠᱷᱚᱱᱤᱧ ᱚᱱᱟ ᱜᱮ ᱦᱚᱸ ᱢᱟ᱾ ᱡᱚᱢ ᱠᱟᱛᱮ ᱜᱮ ᱠᱚ ᱚᱱᱠᱟᱭ᱾ ᱦᱟᱱᱛᱮ ᱱᱟᱛᱮ ᱠᱟᱛᱷᱟ ᱟᱞᱚᱢ ᱞᱟᱹᱭᱟ ᱛᱚ᱾ ᱟᱢ ᱫᱚ ᱞᱩ ᱟᱹᱜᱩᱧ ᱢᱮ, ᱵᱟᱠᱷᱟᱡ ᱱᱚᱰᱮ ᱢᱚᱦᱟᱵᱷᱟᱨᱚᱛ ᱦᱩᱭᱩᱜᱼᱟ᱾ ᱟᱨᱦᱚᱸᱧ ᱞᱩ ᱟᱹᱜᱩᱣᱟᱢᱟ᱾ ᱞᱩ ᱟᱹᱜᱩᱧ ᱢᱮ᱾ ᱩᱱᱟᱹᱜ ᱜᱟᱱ ᱵᱟᱹᱧ ᱡᱚᱢ ᱫᱟᱲᱮᱭᱟᱜ ᱠᱟᱱᱟ᱾ ᱟᱹᱜᱩᱧ ᱢᱮ᱾ ᱦᱳᱭ, ᱛᱚᱵᱮ ᱫᱩᱲᱩᱵ ᱢᱮ᱾ ᱛᱟᱯᱟᱢ ᱩᱛᱟᱹᱨᱚᱜ ᱟᱹᱧ ᱦᱟᱸᱜ, ᱵᱩᱡᱷᱟᱹᱣ ᱠᱮᱜᱼᱟᱢ? ᱤᱧ ᱫᱚ ᱵᱟᱹᱧ ᱵᱟᱰᱟᱭᱟ ᱛᱟᱯᱟᱢ ᱫᱚ, ᱥᱮ ᱪᱮᱫ? ᱠᱷᱟᱹᱞᱤ᱾ ᱭᱟ, ᱦᱚᱠ, ᱪᱮᱫ ᱞᱟᱹᱜᱤᱫ ᱛᱮ ᱫᱚᱢ ᱰᱷᱟᱝ ᱰᱷᱩᱝ? ᱪᱮᱫ ᱞᱟᱹᱜᱤᱫ ᱛᱮ? ᱞᱩᱣᱟᱢ ᱠᱟᱹᱱᱟᱹᱧ ᱫᱟᱠᱟ, ᱥᱚᱭ ᱫᱮᱠᱷᱟ ᱜᱟᱱᱮᱢ ᱡᱚᱢᱟ ᱟᱢ ᱫᱚ᱾ ᱥᱚᱭ ᱫᱮᱠᱷᱟ ᱜᱟᱱ᱾ ᱭᱟ, ᱦᱚᱠ ᱵᱟᱹᱧ ᱡᱚᱢ ᱠᱟᱜ, ᱡᱚᱢᱮ ᱫᱚ ᱥᱤᱱ ᱛᱮ᱾ ᱥᱟᱹᱨᱤ ᱜᱮ ᱞᱩ ᱞᱮ, ᱥᱮ ᱠᱷᱟᱹᱞᱤ ᱜᱮ? ᱟᱹᱰᱤ ᱢᱩᱥᱠᱤᱞ ᱠᱟᱛᱮ ᱥᱮᱛᱟ ᱠᱚᱦᱚᱸ ᱵᱟᱠᱚ ᱵᱚᱞᱚ ᱟᱠᱟᱱᱟ᱾ ᱟᱫᱚ ᱛᱚᱵᱮ ᱟᱡ ᱮᱲᱮ ᱞᱟᱹᱭᱮᱜᱼᱟᱭ ᱥᱮ ᱤᱧ ᱮᱲᱮᱧ ᱞᱟᱹᱭ? ᱦᱟᱯᱮ ᱡᱚᱢ ᱞᱮᱜᱤᱧ᱾ ᱛᱟᱭᱚᱢ ᱛᱮ ᱱᱚᱣᱟ ᱠᱚ ᱠᱟᱛᱷᱟ ᱫᱚᱧ ᱩᱭᱦᱟᱹᱨᱟ᱾ ᱤᱥ᱾ ᱟᱯᱮ ᱯᱮ ᱵᱷᱟᱹᱵᱤᱭᱮᱫᱼᱟ ᱯᱟᱞᱮ ᱠᱟᱹᱦᱱᱤ ᱫᱚ ᱪᱟᱵᱟᱭᱮᱱᱟ, ᱪᱮᱫᱟᱜ ᱥᱮ ᱠᱩᱢᱵᱽᱲᱩ ᱢᱟᱭ ᱜᱚᱡ ᱮᱱᱟ᱾ ᱮᱠᱷᱮᱡ ᱵᱟᱝᱟ, ᱠᱟᱹᱦᱱᱤ ᱫᱚ ᱢᱮᱱᱟᱜ ᱜᱮᱭᱟ᱾ ᱱᱤᱛᱚᱜ ᱧᱮᱞ ᱯᱮ ᱢᱟᱲᱟᱝ ᱥᱮᱫ ᱪᱮᱫ ᱪᱤᱠᱟᱹᱜ ᱠᱟᱱᱟ᱾ ᱦᱮᱸ ᱯᱮᱭᱟ ᱥᱟᱜᱚᱨ ᱜᱚᱲᱚᱢ᱾ ᱞᱟᱹᱭ ᱢᱮ᱾ ᱭᱟ, ᱞᱟᱹᱭᱟᱹᱧ ᱛᱟᱞᱟᱝ ᱢᱮᱥᱮ, ᱤᱧᱟᱹᱜ ᱵᱟᱸᱫᱤ ᱦᱩᱲᱩ ᱚᱠᱚᱭᱟᱜ ᱵᱚᱜᱚᱡᱮᱜᱼᱟ? ᱭᱟ, ᱵᱟᱸᱫᱤ ᱦᱩᱲᱩ ᱠᱚ ᱵᱚᱜᱚᱡᱮᱫ ᱛᱟᱢᱟ ᱵᱟ? ᱦᱳᱭ ᱯᱟᱨᱟᱭᱟ᱾ ᱦᱮᱸ? ᱦᱳᱭ ᱯᱟᱨᱟ᱾ ᱪᱮᱫ ᱜᱚᱲᱚᱢ ᱵᱟᱹᱦᱩ? ᱭᱟ, ᱜᱚᱲᱚᱢ ᱵᱟᱹᱦᱩᱣᱟᱜ ᱠᱟᱛᱷᱟ ᱜᱮᱢ ᱞᱟᱹᱭᱮᱜᱼᱟ ᱪᱮᱛᱟ? ᱦᱮᱸ? ᱜᱚᱲᱚᱢ ᱵᱟᱹᱦᱩᱣᱟᱜ ᱠᱟᱛᱷᱟ ᱫᱚ ᱭᱟ ᱵᱟᱹᱧ ᱞᱟᱹᱭᱮᱜᱼᱟ᱾ ᱟᱫᱚ? ᱢᱟᱱᱮ, ᱵᱩᱡᱷᱟᱹᱣ ᱠᱤᱱ ᱢᱮᱥᱮ ᱵᱮᱥ ᱛᱮ᱾ ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱢᱟᱱᱮ ᱠᱟᱛᱷᱟ ᱪᱮᱫ ᱪᱤᱠᱟᱹᱭᱮᱱᱟ ᱢᱟᱥᱮ? ᱦᱮᱸ᱾ ᱭᱟ, ᱴᱷᱤᱠ ᱥᱚᱢᱚᱭ ᱨᱮ ᱦᱮᱸ᱾ ᱡᱚᱢᱟᱜ ᱵᱟᱹᱧ ᱧᱟᱢ ᱫᱟᱲᱮᱭᱟᱜ ᱠᱟᱱᱟ᱾ ᱮ ᱵᱟᱯ ᱨᱮ᱾ ᱡᱚᱢᱟᱜ? ᱟᱫᱚ ᱩᱱᱟᱹᱜ ᱤᱭᱟᱹ ᱦᱩᱲᱩ ᱪᱟᱣᱞᱮ ᱠᱚᱫᱚ ᱵᱟᱹᱪᱩᱜᱼᱟ? ᱦᱩᱲᱩ ᱪᱟᱣᱞᱮ ᱫᱚ ᱵᱟᱹᱪᱩᱜ ᱫᱚ ᱵᱟᱝᱟ, ᱢᱮᱱᱟᱜ ᱜᱮᱭᱟ᱾ ᱦᱮᱸ᱾ ᱢᱟᱱᱮ ᱠᱟᱛᱷᱟ ᱪᱮᱫ ᱪᱤᱠᱟᱹᱜ ᱠᱟᱱᱟ ᱢᱟᱥᱮ ᱦᱳᱭ? ᱦᱮᱸ᱾ ᱱᱮ ᱜᱚᱲᱚᱢ ᱵᱟᱹᱦᱩ᱾ ᱦᱳᱭ᱾ ᱜᱚᱲᱚᱢ ᱵᱟᱹᱦᱩ ᱦᱮᱰᱮᱡ ᱛᱤᱠᱤᱭᱟᱭ, ᱪᱟᱣᱞᱮᱭᱟᱭ᱾ ᱦᱮᱸ᱾ ᱤᱱᱟᱹ ᱯᱚᱨᱮ ᱪᱟᱣᱞᱮ ᱥᱟᱞᱟᱜ ᱦᱟᱱᱮ ᱠᱩᱢᱵᱽᱲᱩᱜ ᱠᱟᱱᱟ᱾ ᱟᱪᱪᱷᱟ, ᱚᱱᱠᱟ ᱵᱟ? ᱦᱳᱭ᱾ ᱮ ᱵᱟᱯ ᱨᱮ, ᱜᱚᱲᱚᱢ ᱪᱮᱫ ᱮᱢ ᱞᱟᱹᱭᱮᱜᱼᱟ ᱱᱚᱣᱟ ᱠᱟᱛᱷᱟ? ᱭᱟ, ᱱᱚᱝᱠᱟᱱᱟᱜ ᱢᱟ ᱟᱹᱞᱤᱧ ᱴᱷᱮᱡ ᱦᱚᱸ ᱦᱩᱭᱩᱜ ᱠᱟᱱᱟ᱾ ᱟᱹᱵᱤᱱ ᱴᱷᱮᱱ ᱦᱩᱭᱩᱜ ᱠᱟᱱᱟ? ᱟᱹᱞᱤᱧ ᱴᱷᱮᱡ ᱫᱚ, ᱟᱹᱵᱤᱱ ᱢᱟ ᱪᱟᱣᱞᱮ᱾ ᱦᱳᱭ᱾ ᱟᱹᱞᱤᱧ ᱫᱚ ᱵᱟᱝᱟ, ᱪᱟᱣᱞᱮ ᱛᱟᱭᱚᱢᱟᱜ᱾ ᱪᱟᱣᱞᱮ ᱛᱟᱭᱚᱢᱟᱜ ᱢᱟᱱᱮ? ᱛᱟᱭᱚᱢᱟᱜ, ᱤᱭᱟᱹ, ᱫᱟᱠᱟ᱾ ᱪᱟᱣᱞᱮ᱾ ᱦᱚᱸ, ᱜᱚᱲᱚᱢ ᱵᱟᱹᱦᱩ ᱴᱷᱤᱠᱮ ᱞᱟᱹᱭ ᱠᱮᱜᱼᱟ᱾ ᱪᱤᱞᱤ? ᱱᱩᱭ ᱥᱩᱠᱨᱤ ᱢᱟ ᱜᱚᱴᱟᱭ ᱯᱟᱹᱥᱤᱨᱟᱜ ᱫᱤᱱ ᱫᱚ᱾ ᱮ ᱦᱮᱸ᱾ ᱱᱟᱰᱮ ᱯᱷᱟᱱᱮ, ᱟᱢᱟᱜ ᱫᱚᱛᱚ ᱠᱚᱨᱮ ᱯᱷᱮᱲᱮ ᱯᱷᱮᱱᱴᱮ ᱜᱚᱴᱟ᱾ ᱜᱚᱴᱟ᱾ ᱪᱮᱫ ᱮᱢ ᱢᱮᱛᱟᱜᱼᱟ ᱱᱚᱜᱼᱚᱭ ᱟᱢᱟᱜ ᱥᱩᱴ ᱠᱚᱨᱮ? ᱦᱮᱸ᱾ ᱦᱟᱹᱴ, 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 ᱦᱟᱹᱴ᱾ ᱱᱩᱭ ᱥᱩᱠᱨᱤ ᱦᱚᱸ ᱪᱮᱫ ᱮᱢ ᱞᱟᱹᱭᱟ, ᱦᱚᱲ ᱡᱟᱦᱟᱸ ᱨᱮ ᱚᱸᱰᱮ ᱜᱮ᱾ ᱚᱸᱰᱮ ᱜᱮ᱾ ᱭᱟ, ᱚᱱᱟ ᱜᱮ ᱜᱚᱲᱚᱢ ᱞᱟᱹᱭᱟᱹᱧ ᱛᱟᱞᱟᱝ ᱢᱮᱥᱮ, ᱵᱟᱲᱟᱭ ᱠᱮᱭᱟᱢ᱾ ᱵᱩᱡᱷᱟᱹᱣ, ᱚᱱᱟ ᱡᱚ ᱫᱟᱠᱟ ᱵᱟᱝᱟ ᱥᱮ? ᱦᱚᱸ᱾ ᱟᱹᱞᱤᱧ ᱫᱚ ᱞᱩ ᱵᱚᱨᱟᱛ ᱫᱟᱠᱟ᱾ ᱞᱩ ᱵᱚᱨᱟᱛ ᱞᱩ ᱵᱚᱨᱟᱛ ᱫᱟᱠᱟ? ᱯᱩᱨᱟᱹ ᱪᱷᱟᱱᱚᱜ ᱠᱟᱱᱟ᱾ ᱟᱡ ᱛᱮᱜᱮ᱾ ᱞᱩ ᱵᱚᱨᱟᱛ ᱫᱟᱠᱟ ᱪᱷᱟᱱᱚᱜ ᱠᱟᱱᱟ ᱢᱟᱱᱮ, ᱛᱟ ᱢᱟᱱᱮ ᱜᱚᱲᱚᱢ ᱟᱯᱮ ᱴᱷᱮᱱ ᱫᱚ ᱛᱚᱵᱮ ᱠᱤᱥᱟᱹᱬ ᱵᱚᱸᱜᱟ ᱢᱮᱱᱟᱭᱟ? ᱠᱤᱥᱟᱹᱬ ᱵᱚᱸᱜᱟ? ᱦᱳᱭ᱾ ᱪᱮᱫᱟᱜ? ᱵᱟᱝᱟ, ᱠᱤᱥᱟᱹᱬ ᱵᱚᱸᱜᱟ ᱫᱚᱭ ᱟᱹᱜᱩ ᱦᱚᱴᱚ ᱠᱮᱭᱟ, ᱢᱟᱱᱮ ᱮᱠᱮᱱ ᱵᱟᱹᱴᱤᱢ ᱞᱩ ᱟᱹᱜᱩ ᱠᱮᱭᱟ, ᱦᱚᱸ᱾ ᱚᱱᱟᱨᱮ ᱯᱮᱨᱮᱡ ᱠᱚᱜᱼᱟ ᱫᱟᱠᱟ᱾ ᱚ ᱦᱚ᱾ ᱱᱚᱣᱟ ᱫᱚ ᱪᱷᱟᱱᱚᱜ ᱠᱟᱱᱟ᱾ ᱠᱩᱢᱵᱽᱲᱩ ᱵᱚᱸᱜᱟ᱾ ᱠᱩᱢᱵᱽᱲᱩ ᱵᱚᱸᱜᱟ᱾ ᱟᱹᱥᱩᱞ ᱟᱠᱟᱫ ᱠᱚᱣᱟ ᱵᱤᱱ? ᱵᱟᱝᱟ, ᱚᱠᱚᱭᱤᱡ ᱠᱩᱢᱵᱽᱲᱩ ᱵᱚᱸᱜᱟ ᱛᱟᱨ ᱯᱟᱞᱮ ᱦᱤᱡᱩᱜ᱾ ᱭᱟ, ᱴᱷᱤᱠ ᱠᱟᱛᱷᱟ ᱵᱤᱱ ᱞᱟᱹᱭ ᱠᱮᱫᱟ᱾ ᱢᱤᱫ ᱫᱷᱟᱣ ᱫᱮᱭᱟ ᱵᱟᱝᱟ, ᱢᱤᱫ ᱵᱟᱨ ᱯᱮ ᱯᱩᱱ ᱫᱷᱟᱣ ᱜᱟᱱ ᱦᱩᱭᱱᱟ᱾ ᱭᱟ, ᱟᱹᱞᱤᱧᱟᱜ ᱦᱚᱸ ᱯᱟᱨᱟ ᱚᱱᱠᱟ ᱜᱮ᱾ ᱦᱚᱸ᱾ ᱢᱤᱫ ᱡᱮᱠᱷᱟ ᱠᱟᱭᱨᱟ ᱠᱚ, ᱥᱮᱣ ᱠᱚ, ᱚᱝᱜᱩᱨ ᱠᱚ, ᱦᱚᱸ᱾ ᱚᱱᱟ ᱠᱚ ᱠᱤᱨᱤᱧ ᱠᱟᱛᱮ ᱞᱤᱧ ᱪᱟᱞᱟᱜ ᱠᱟᱱ ᱛᱟᱦᱮᱸᱫ ᱦᱚᱨ ᱦᱚᱨ ᱛᱮ ᱵᱚᱸᱜᱟ᱾ ᱟᱪᱪᱷᱟ, ᱟᱪᱪᱷᱟ᱾ ᱚᱸᱰᱮ ᱢᱤᱫ ᱥᱟᱲᱟ ᱚᱠᱚᱭ ᱠᱩᱢᱵᱽᱲᱩ ᱛᱟᱨ ᱦᱮᱡ ᱮᱱᱛᱮ ᱯᱟᱹᱪᱷᱞᱟᱹ ᱠᱷᱚᱱ ᱱᱮ ᱜᱚᱲᱚᱢ ᱵᱟᱹᱦᱩᱣᱟᱜ, ᱢᱟᱱᱮ ᱛᱤ ᱠᱷᱚᱱᱮ ᱨᱮᱡ ᱤᱫᱤ ᱠᱮᱫᱮᱭᱟ ᱚᱱᱟ ᱡᱷᱩᱞᱟᱹ ᱥᱚᱦᱚ᱾ ᱧᱮᱞ ᱴᱷᱤᱠᱟᱹ ᱞᱮᱫᱮᱭᱟ? ᱭᱟ, ᱧᱮᱞ ᱴᱷᱤᱠᱟᱹ ᱫᱚ ᱵᱟᱝᱟ, ᱢᱟᱱᱮ ᱯᱟᱹᱪᱷᱞᱟᱹ ᱠᱷᱚᱱ ᱜᱮᱞᱤᱧ ᱧᱮᱞ ᱞᱮᱫᱮᱭᱟ᱾ ᱯᱟᱹᱪᱷᱞᱟᱹ ᱠᱷᱚᱱ ᱫᱚ ᱦᱩᱭ ᱞᱮᱠᱟ, ᱦᱩᱭ ᱞᱮᱠᱟ ᱵᱟᱝᱜᱽᱨᱩ ᱧᱚᱜ ᱜᱮᱭᱟ᱾ ᱦᱮᱸ? ᱵᱟᱝᱜᱽᱨᱩ᱾ ᱵᱟᱝᱜᱽᱨᱩ ᱤᱱᱠᱟᱹ᱾ ᱦᱳᱭ, ᱦᱳᱭ, ᱤᱱᱠᱟᱹ ᱵᱟᱝᱜᱽᱨᱩ ᱧᱚᱜ ᱜᱮ᱾ ᱱᱟᱥᱮ ᱱᱤᱜ ᱱᱤᱝᱠᱟᱹ ᱢᱚᱴᱟ, ᱱᱚᱜᱼᱚᱭ, ᱱᱚᱜᱼᱚᱭ, ᱱᱚᱜᱼᱚᱭ᱾ ᱱᱚᱝᱠᱟᱭ ᱫᱟᱹᱲ ᱠᱮᱜᱼᱟ ᱯᱟᱞᱮ᱾ ᱦᱮᱸ? ᱱᱚᱝᱠᱟ, ᱱᱚᱝᱠᱟ᱾ ᱭᱟ, ᱯᱩᱨᱟᱹ ᱥᱮ ᱚᱱᱠᱟ ᱜᱮ, ᱯᱩᱨᱟᱹ ᱚᱱᱠᱟ ᱜᱮ᱾ ᱵᱚᱸᱜᱟ ᱠᱟᱱᱟ᱾ ᱦᱮᱸ? ᱭᱟ, ᱵᱟᱝᱟ᱾ ᱭᱟ, ᱵᱚᱸᱜᱟ ᱠᱟᱱ ᱠᱷᱟᱱ ᱢᱟ ᱠᱩᱫᱟᱹᱣ ᱠᱩᱫᱟᱹᱣ ᱛᱮᱜᱮ ᱵᱷᱩᱛ ᱤᱭᱟᱹ ᱵᱚᱸᱜᱟ᱾ ᱪᱤᱞᱤ? ᱨᱮᱸᱜᱮᱡ ᱵᱚᱸᱜᱟ᱾ ᱨᱮᱸᱜᱮᱡ ᱵᱚᱸᱜᱟ? ᱨᱮᱸᱜᱮᱡ ᱵᱚᱸᱜᱟ ᱫᱚ ᱚᱠᱚᱭ ᱨᱮᱱ ᱢᱮᱱᱟᱜ ᱠᱚᱣᱟ? ᱟᱵᱚ ᱠᱤᱥᱟᱹᱬ ᱵᱚᱸᱜᱟ ᱡᱟᱦᱟᱸ ᱞᱮᱠᱟ ᱵᱟᱝ, ᱩᱱᱠᱩ ᱫᱚ ᱨᱮᱸᱜᱮᱡ ᱵᱚᱸᱜᱟ᱾ ᱮᱭᱟ ᱢᱟ, ᱨᱮᱸᱜᱮᱡ ᱵᱚᱸᱜᱟ ᱫᱚ ᱪᱮᱫ ᱞᱮᱠᱟᱱ ᱠᱚ ᱛᱟᱦᱮᱸ ᱠᱚᱜᱼᱟ ᱭᱟ? ᱭᱟ, ᱧᱮᱞ ᱢᱮ, ᱠᱤᱥᱟᱹᱬ ᱵᱚᱸᱜᱟ ᱫᱚ ᱞᱟᱹᱴᱩ ᱞᱟᱹᱴᱩ ᱠᱚ᱾ ᱨᱮᱸᱜᱮᱡ ᱵᱚᱸᱜᱟ ᱫᱚ ᱪᱟᱯᱲᱟ ᱪᱟᱯᱲᱟ ᱠᱚ, ᱱᱤᱱ ᱢᱟᱨᱟᱝ ᱢᱟᱨᱟᱝ᱾ ᱱᱤᱱ ᱢᱟᱨᱟᱝ ᱢᱟᱨᱟᱝ ᱠᱚ᱾ ᱭᱟ, ᱢᱟᱱᱮ ᱨᱮᱸᱜᱮᱡ ᱛᱮᱠᱚ ᱛᱟᱦᱮᱸ ᱠᱚᱜᱼᱟ ᱥᱮ᱾ ᱦᱚ, ᱦᱚ᱾ ᱥᱩᱫᱷᱩ ᱠᱟᱹᱴᱤᱡ ᱠᱟᱹᱴᱤᱡ ᱜᱮᱭᱟ ᱠᱚ᱾ ᱢᱟᱱᱮ ᱨᱮᱸᱜᱮᱡ ᱛᱮᱜᱮ ᱠᱚ ᱪᱟᱢᱴᱟ ᱠᱚᱜᱼᱟ᱾ ᱪᱟᱢᱴᱟ ᱠᱚᱜᱼᱟ ᱠᱚ ᱯᱩᱨᱟᱹ᱾ ᱚ ᱦᱚ᱾ ᱛᱚᱵᱮ ᱴᱷᱤᱠᱟᱹ ᱢᱟᱧ ᱴᱷᱤᱠᱟᱹ ᱠᱮᱜᱼᱟ᱾ ᱦᱮᱸ? ᱪᱮᱫ ᱪᱤᱠᱟᱹ ᱦᱩᱭᱩᱜᱼᱟ ᱢᱟᱥᱮ ᱮᱱᱠᱷᱟᱱ? ᱪᱮᱫ ᱪᱤᱠᱟᱹ ᱦᱩᱭᱩᱜᱼᱟ? ᱦᱳᱭ᱾ ᱱᱚᱣᱟ ᱫᱚ ᱥᱟᱵᱚᱜᱼᱟᱭ᱾ ᱭᱟ, ᱥᱟᱵ ᱫᱚᱨᱠᱟᱨ ᱜᱮ ᱱᱤᱦᱟᱹᱛ, ᱧᱮᱞ ᱢᱮᱥᱮ᱾ ᱭᱟ, ᱫᱷᱚᱨᱟ ᱡᱚ ᱛᱮᱦᱮᱧ ᱚᱱᱟ ᱪᱟᱣᱞᱮ ᱠᱚ ᱠᱩᱢᱵᱽᱲᱩᱭᱮᱱ ᱛᱟᱹᱞᱤᱧᱟ᱾ ᱤᱱᱟᱹ ᱯᱚᱨᱮ ᱟᱨ ᱦᱩᱲᱩ ᱠᱚ ᱡᱩᱫᱤ ᱠᱩᱢᱵᱽᱲᱩ ᱛᱟᱹᱞᱤᱧᱟ ᱵᱟᱠᱷᱟᱱ? ᱟᱫᱚ ᱡᱚᱢᱟ ᱪᱮᱫ? ᱡᱚᱢᱟᱞᱤᱧ ᱪᱮᱫ? ᱪᱟᱹᱨᱤᱛ ᱦᱩᱭ ᱟᱵᱚᱱᱟ ᱠᱟᱹᱴᱤᱡ᱾ ᱦᱮᱸ? ᱪᱟᱹᱨᱤᱛ ᱦᱩᱭ ᱟᱵᱚᱱᱟ ᱱᱤᱭᱟᱹ ᱛᱟᱭᱚᱢ᱾ ᱱᱤᱭᱟᱹ ᱛᱟᱭᱚᱢ ᱪᱟᱹᱨᱤᱛ ᱦᱩᱭ ᱟᱵᱚᱱᱟ᱾ ᱴᱷᱤᱠ ᱜᱮᱭᱟ᱾ ᱵᱟᱠᱷᱟᱱ ᱫᱚ ᱵᱟᱝ ᱜᱟᱱᱚᱜᱼᱟ᱾ ᱴᱷᱤᱠ᱾ ᱚᱱᱟ ᱤᱭᱟᱹ ᱟᱵᱚ ᱡᱷᱟᱹᱨᱱᱤ ᱢᱟᱱᱛᱟᱨ ᱟᱛᱮᱫ, ᱦᱚᱸ᱾ ᱚᱱᱟ ᱵᱟᱹᱞᱤ, ᱦᱚᱸ᱾ ᱵᱟᱹᱞᱤ ᱡᱷᱟᱹᱨᱱᱤ ᱢᱟᱱᱛᱟᱨ ᱟᱛᱮᱫ, ᱢᱟᱱᱮ ᱠᱟᱹᱴᱤᱡ ᱦᱟᱸᱜ ᱥᱮᱛᱟᱜ ᱯᱟᱭᱟᱨ ᱨᱮ ᱚᱱᱟ ᱫᱟᱜ ᱛᱮ ᱱᱚᱨᱚᱢ ᱦᱩᱭᱩᱜᱼᱟ ᱠᱟᱹᱴᱤᱡ᱾ ᱫᱟᱜ ᱛᱮ ᱱᱚᱨᱚᱢ ᱦᱩᱭᱩᱜᱼᱟ ᱵᱟ? ᱢᱟᱱᱮ ᱡᱚᱞ ᱛᱮ᱾ ᱵᱩᱡᱷᱟᱹᱣ ᱠᱮᱜᱼᱟ? ᱢᱟᱱᱮ ᱵᱤᱱ ᱵᱮᱨᱮᱫ, ᱢᱟᱱᱮ ᱵᱮᱨᱮᱫ ᱥᱚᱸᱜᱮ ᱵᱤᱱ ᱫᱟᱹᱛᱟᱹᱱᱤ᱾ ᱭᱟ, ᱦᱳᱭ, ᱚᱱᱟ ᱡᱚᱞ ᱛᱮ ᱱᱚᱨᱚᱢ ᱦᱩᱭᱩᱜᱼᱟ᱾ ᱦᱳᱭ᱾ ᱢᱮᱱᱠᱷᱟᱱ ᱚᱠᱚᱭᱟᱜ? ᱦᱟᱹᱱᱤ ᱥᱮ ᱤᱧᱟᱜ? ᱵᱟᱝ, ᱟᱢᱟᱜ᱾ ᱚᱦᱚ᱾ ᱟᱢᱟᱜ᱾ ᱚᱦᱚ, ᱤᱧᱟᱜ᱾ ᱛᱟᱨᱯᱚᱨᱮ ᱚᱱᱟ ᱡᱷᱟᱹᱨᱱᱤ ᱢᱟᱱᱛᱟᱨ ᱟᱛᱮ, ᱦᱚᱸ᱾ ᱚᱱᱟ ᱚᱠᱟ ᱴᱷᱮᱱ ᱠᱷᱚᱱᱮ ᱠᱩᱢᱵᱽᱲᱩᱭᱮᱫ ᱫᱚ, ᱦᱚᱸ᱾ ᱚᱱᱟ ᱫᱷᱟᱨᱮ ᱯᱟᱥᱮ ᱨᱮ ᱚᱱᱟ ᱛᱤᱨᱯᱤ ᱦᱩᱭᱩᱜᱼᱟ᱾ ᱛᱤᱨᱯᱤ ᱦᱩᱭᱩᱜᱼᱟ, ᱛᱟᱨᱯᱚᱨᱮ ᱚᱸᱰᱮ ᱫᱟᱬᱟ ᱦᱩᱭᱩᱜᱼᱟ, ᱥᱮ ᱪᱮᱫ? ᱫᱟᱬᱟ ᱦᱩᱭᱩᱜᱼᱟ᱾ ᱫᱩᱥᱨᱟ ᱡᱮ ᱦᱤᱡᱩᱜᱼᱟᱭ, ᱦᱚᱸ᱾ ᱩᱱᱤ ᱥᱟᱞᱟ ᱯᱩᱨᱟᱹ ᱵᱚᱱ ᱥᱟᱵ ᱩᱛᱟᱹᱨᱮᱭᱟ᱾ ᱥᱟᱵ ᱩᱛᱟᱹᱨᱮᱭᱟ ᱵᱚᱱ ᱵᱟ᱾ ᱴᱷᱤᱠ ᱜᱮᱭᱟ ᱛᱚᱵᱮ, ᱡᱟᱦᱟᱸ ᱞᱮᱠᱟ ᱟᱢᱮᱢ ᱞᱟᱹᱭᱮᱜᱼᱟ, ᱛᱚᱵᱮ ᱚᱱᱠᱟ ᱜᱮᱵᱚᱱ ᱠᱟᱹᱢᱤᱭᱟ᱾ ᱴᱷᱤᱠ᱾ ᱤᱱᱟᱹ ᱠᱷᱟᱱ ᱫᱚ ᱩᱱᱤ ᱨᱮᱸᱜᱮᱡ ᱵᱚᱸᱜᱟ ᱱᱤᱦᱟᱹᱛ ᱥᱟᱵ ᱫᱚᱨᱠᱟᱨ᱾ ᱥᱟᱵ ᱫᱚᱨᱠᱟᱨ᱾ ᱮᱸᱰᱮᱱᱟ ᱩᱱᱤ ᱢᱟᱱᱮ ᱵᱟᱰᱟᱭ ᱧᱟᱢᱟ ᱡᱮ ᱚᱠᱚᱭ ᱨᱤᱱᱤᱡ ᱚᱠᱚᱭ ᱠᱟᱱᱟᱭ᱾ ᱴᱷᱤᱠ ᱜᱮᱭᱟ ᱛᱚᱵᱮ, ᱚᱱᱟ ᱵᱚᱱ ᱠᱟᱹᱢᱤ ᱞᱮᱜᱮ᱾ ᱠᱟᱹᱢᱤ ᱩᱛᱟᱹᱨᱟᱵᱚᱱ᱾ No, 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 no. ᱮᱜᱳ, ᱟᱢ ᱯᱟᱹᱨᱤ ᱢᱟᱱᱛᱟᱨ ᱢᱮᱥᱮ᱾ ᱚ, ᱤᱧ ᱯᱟᱹᱨᱤ ᱢᱟᱱᱛᱟᱨᱟ ᱵᱟ᱾ ᱢᱟᱱᱛᱟᱨ ᱢᱮ᱾ ᱦᱳᱭ, ᱦᱳᱭ᱾ ᱰᱨᱩᱥ, ᱰᱨᱩᱥ, ᱰᱨᱩᱥ᱾ ᱮᱜᱳ, ᱱᱚᱝᱠᱟ ᱫᱚ ᱥᱩᱠᱨᱤ ᱠᱚᱠᱚ ᱦᱤᱡᱩᱜᱼᱟ᱾ ᱵᱟᱝᱟ, ᱥᱩᱠᱨᱤ ᱢᱟᱱᱛᱟᱨ ᱫᱚ ᱵᱟᱝᱟ, ᱢᱟᱱᱮ ᱚᱱᱟ ᱥᱩᱠᱨᱤ ᱞᱮᱠᱟᱱᱟᱜ ᱜᱮ ᱱᱚᱣᱟ ᱫᱚ ᱟᱨ ᱢᱤᱫᱴᱤᱡ ᱢᱟᱱᱛᱟᱨ ᱠᱟᱱᱟ᱾ ᱮᱜᱳ, ᱤᱧ ᱯᱟᱹᱨᱤᱧ ᱢᱟᱱᱛᱟᱨᱮᱜᱼᱟ᱾ ᱢᱟᱱᱛᱟᱨ ᱢᱮᱥᱮ ᱞᱚᱜᱚᱱ᱾ ᱠᱟᱠᱲᱟ ᱵᱟᱥᱤ ᱡᱟᱨᱟ ᱡᱩᱨᱩ, ᱡᱷᱟᱱᱴᱤ ᱨᱮ ᱠᱟᱨᱟ ᱠᱩᱨᱩ, ᱠᱟᱠᱲᱟ ᱵᱟᱥᱤ ᱡᱟᱨᱟ ᱡᱩᱨᱩ, ᱡᱷᱟᱱᱴᱤ ᱨᱮ ᱠᱟᱨᱟ ᱠᱩᱨᱩ᱾ ᱦᱩ, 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 ᱦᱩ᱾ ᱳᱠᱮ, ᱦᱩ, ᱦᱩ᱾ ᱮᱜᱳ, ᱟᱢ ᱦᱚᱸᱢ ᱪᱮᱫ ᱤᱫᱤ ᱠᱮᱜᱼᱟ ᱱᱮᱛᱟᱨ ᱫᱚ᱾ ᱮᱜᱳ, ᱟᱹᱰᱤ ᱫᱤᱱ ᱜᱮ ᱢᱟᱱᱛᱟᱨ ᱮᱫᱟ, ᱡᱟᱦᱟᱱᱟᱜ ᱦᱳᱭ᱾ ᱢᱤᱫᱴᱮᱱ ᱫᱚ ᱵᱟᱹᱧ ᱪᱮᱫ ᱤᱫᱤ᱾ ᱪᱮᱫ ᱤᱫᱤ ᱠᱟᱜ ᱟᱢ, ᱟᱢ ᱵᱟᱝ ᱜᱟᱱᱚᱜ ᱫᱚ, ᱟᱹᱰᱤ ᱞᱚᱜᱚᱱ ᱟᱢ᱾ ᱚᱡᱷᱟ ᱜᱮ ᱫᱚ᱾ ᱦᱚᱸ, ᱴᱷᱤᱠ, ᱴᱷᱤᱠ, ᱴᱷᱤᱠ᱾ ᱵᱟᱥ, ᱱᱤᱛᱚᱜ ᱫᱚ ᱢᱟᱱᱛᱟᱨ ᱪᱟᱵᱟ ᱟᱠᱟᱱᱟ᱾ ᱫᱮ, ᱱᱤᱛᱚᱜ ᱫᱚᱵᱚᱱ ᱩᱠᱩ ᱞᱮᱱ ᱜᱮ᱾ ᱩᱠᱩ ᱞᱮᱱ ᱜᱮ᱾ ᱟᱹᱵᱤᱱ ᱚᱱᱟ ᱫᱷᱟᱨᱮ ᱛᱟᱦᱮᱱ ᱵᱤᱱ, ᱟᱹᱞᱤᱧ ᱱᱚᱣᱟ ᱫᱷᱟᱨᱮ ᱞᱤᱧ ᱛᱟᱦᱮᱱ ᱠᱟᱱᱟ᱾ ᱴᱷᱤᱠ᱾ ᱢᱟ, ᱜᱚᱲᱚᱢ ᱵᱟᱹᱦᱩ, ᱢᱟ, ᱢᱟ, ᱢᱟ᱾ ᱪᱚᱞᱚ, ᱦᱮᱸ᱾ ᱦᱤᱡᱩᱜ ᱠᱟᱱᱟᱭ᱾ No, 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 no. ᱢᱟᱛᱟᱨᱤ ᱜᱳ ᱵᱷᱟᱭ᱾ ᱛᱤᱪᱚ᱾ ᱛᱤᱪᱚ᱾ ᱚᱠᱚᱭ ᱯᱮ ᱪᱮᱴᱟ ᱜᱮᱭᱟ ᱪᱮ? ᱰᱟᱹᱞᱩᱣᱟᱹ ᱦᱚᱪᱚ ᱠᱤᱫᱤᱧᱟ ᱠᱚ᱾ ᱟᱭ, ᱟᱭ, ᱞᱩᱛᱩᱨ ᱯᱚᱨᱫᱟ ᱠᱚ ᱯᱚᱥᱟᱜ ᱮᱱ ᱛᱤᱧᱟ ᱥᱮᱭᱟ᱾ ᱯᱚᱥᱟ, ᱯᱚᱥᱟ, ᱟᱢ ᱵᱮᱨᱮᱫ, ᱵᱮᱨᱮᱫ ᱞᱮᱱ ᱢᱮ᱾ ᱥᱟᱞᱟ᱾ ᱵᱮᱨᱮᱫ ᱞᱮᱱ ᱢᱮ, ᱨᱮᱸᱜᱮᱡ ᱵᱚᱸᱜᱟ᱾ ᱦᱮᱸ ᱛᱮᱭᱟ ᱴᱩ, ᱟᱢ ᱜᱮ ᱛᱚᱵᱮ ᱨᱮᱸᱜᱮᱡ ᱵᱚᱸᱜᱟ ᱫᱚ᱾ ᱥᱟᱞᱟ ᱴᱩ, ᱟᱢ ᱜᱮ ᱛᱚᱵᱮ ᱟᱥᱞᱤ ᱵᱩᱰᱤᱫᱟᱨ ᱫᱚ ᱟᱢ ᱠᱟᱱᱟ᱾ ᱟᱢ ᱜᱮ ᱨᱮᱸᱜᱮᱡ ᱵᱚᱸᱜᱟ ᱫᱚ᱾ ᱰᱮᱠᱪᱤ ᱠᱚ ᱠᱩᱢᱵᱽᱲᱩ ᱡᱚᱝ ᱠᱟᱱᱟ ᱚᱠᱟ ᱞᱮᱠᱟ? ᱢᱟᱥᱮ, ᱢᱟᱥᱮ, ᱪᱮᱫ ᱤᱧ ᱢᱮᱛᱟᱭᱟ ᱢᱟᱥᱮ? ᱮᱱᱟ ᱚᱱᱟ ᱫᱚ ᱦᱟᱺᱰᱤ ᱰᱮᱠᱪᱤ ᱠᱟᱱᱟ᱾ ᱭᱟ, ᱱᱮ ᱨᱮᱜᱮ ᱱᱚᱣᱟ ᱢᱟ 700 ᱴᱟᱠᱟ ᱛᱮᱢ ᱠᱤᱨᱤᱧ᱾ ᱟᱨ ᱵᱟᱠᱤ ᱛᱟᱢ᱾ ᱮ ᱜᱚᱲᱚᱢ, ᱦᱮᱸ? ᱧᱮᱞᱮ ᱢᱮ, ᱱᱩᱜᱼᱩ ᱦᱟᱨᱟ ᱡᱩᱣᱟᱹᱱ ᱠᱚᱲᱟ ᱢᱮᱱᱟᱜ ᱟᱠᱟᱫᱮᱭᱟ, ᱭᱟ, ᱠᱟᱹᱢᱤ ᱠᱟᱛᱮ ᱡᱚᱢ ᱢᱮᱥᱮ᱾ ᱟᱢ ᱫᱚ ᱟᱪᱪᱷᱟ᱾ ᱥᱚᱲᱟ ᱦᱟᱱᱮ ᱠᱩᱢᱵᱽᱲᱩ ᱠᱟᱛᱮ ᱪᱮᱫ ᱮᱢ ᱡᱚᱢᱮᱭᱟ? ᱢᱟᱱᱮ ᱡᱚᱢ ᱫᱚ ᱵᱟᱝ, ᱟᱫᱚ? ᱠᱷᱟᱹᱞᱤ ᱡᱚᱢ ᱥᱩᱢᱩᱝ ᱫᱚ ᱵᱟᱝᱟ, ᱟᱫᱚ ᱱᱟᱥᱮᱱᱟᱜ ᱟᱲᱟᱜ ᱢᱮ᱾ ᱧᱮᱞᱮ ᱠᱟᱱᱟ, ᱵᱟᱭ ᱴᱟᱨᱦᱟᱜ ᱠᱟᱱᱟ, ᱢᱟᱱᱮ ᱱᱩᱭ ᱫᱚ ᱡᱚᱢ ᱥᱟᱞᱟᱜ ᱛᱮ ᱧᱩᱭᱮᱫᱼᱟ᱾ ᱧᱩᱭᱮᱫᱼᱟ᱾ ᱡᱚᱢ ᱥᱟᱞᱟᱜ ᱛᱮ ᱧᱩᱭᱮᱫᱼᱟ᱾ ᱧᱩ ᱦᱚᱸ ᱟᱫᱚ ᱟᱨ ᱫᱚᱨᱠᱟᱨ᱾ ᱢᱤᱫ ᱫᱷᱟᱣ ᱵᱚᱱ ᱢᱟᱱᱮ ᱠᱟᱛᱷᱟ ᱵᱩᱡᱷᱟᱹᱣ ᱯᱮ᱾ ᱟᱵᱮ ᱴᱷᱤᱠ ᱯᱩᱨᱟᱹ ᱵᱚᱱ ᱯᱟᱨᱯᱷᱚᱨᱢᱟ᱾ ᱢᱟᱱᱮ ᱟᱵᱮ᱾ ᱚᱠᱟ ᱫᱷᱟᱨᱮ? ᱧᱮᱞ ᱞᱮᱫᱮᱭᱟᱢ? ᱧᱮᱞ ᱞᱮᱫᱟ᱾ ᱟᱢ ᱪᱮᱫ ᱤᱧ ᱢᱮᱛᱟᱢᱟ ᱞᱟᱹᱭ ᱢᱮᱥᱮ? ᱢᱤᱫ ᱡᱟᱦᱟᱸ ᱛᱷᱟᱯᱟ ᱢᱮ, ᱫᱷᱩᱲ ᱠᱷᱚᱱᱟᱜ ᱵᱮᱸᱜᱮᱫᱟ, ᱵᱩᱡᱷᱟᱹᱣ ᱠᱮᱜᱼᱟᱢ? ᱫᱷᱩᱲ ᱫᱚ ᱵᱮᱸᱜᱮᱫ ᱧᱮᱞ ᱢᱮ, ᱠᱟᱛᱷᱟ ᱵᱩᱡᱷᱟᱹᱣ ᱢᱮ᱾ ᱪᱮᱫ ᱠᱟᱛᱷᱟ ᱞᱮ ᱵᱩᱡᱷᱟᱹᱣᱟ? ᱤᱧ ᱛᱷᱟᱯᱟ ᱠᱟᱛᱮ ᱫᱚ ᱪᱮᱫ ᱦᱚᱸ ᱵᱟᱝ ᱦᱩᱭᱩᱜ ᱛᱟᱯᱮᱭᱟ ᱚᱠᱚᱭᱟᱜ ᱦᱚᱸ᱾ ᱯᱩᱭᱥᱟᱹ ᱛᱟᱹᱱᱤᱡ ᱤᱢᱟᱹᱧ ᱯᱮ, ᱫᱷᱚᱨᱢᱚ ᱦᱩᱭᱩᱜ ᱛᱟᱯᱮᱭᱟ᱾ ᱯᱩᱭᱥᱟᱹ᱾ ᱢᱟ ᱜᱚᱲᱚᱢ, ᱟᱢ ᱪᱮᱫ ᱠᱚ ᱪᱤᱠᱟᱹᱭᱟ ᱪᱮᱫ? ᱦᱮᱸ᱾ ᱟᱪᱪᱷᱟ, ᱢᱤᱫᱴᱟᱝ ᱠᱟᱛᱷᱟ ᱞᱟᱹᱭ ᱢᱮᱥᱮ᱾ ᱦᱮᱸ᱾ ᱭᱟ, ᱪᱮᱫ ᱠᱷᱟᱹᱛᱤᱨ ᱱᱩᱱᱟᱹᱜ ᱦᱚᱲᱮᱢ ᱯᱚᱨᱮᱥᱟᱱ ᱪᱟᱵᱟ ᱠᱮᱫ ᱞᱮᱭᱟ? ᱪᱮᱫᱟᱜ ᱮᱢ ᱠᱩᱢᱵᱽᱲᱩᱭᱮᱫᱼᱟ? ᱦᱳᱭ, ᱪᱮᱫᱟᱜ ᱮ ᱠᱩᱢᱵᱽᱲᱩᱭᱮᱫᱼᱟ? ᱨᱮᱸᱜᱮᱡ ᱡᱟᱞᱟᱛᱤᱧ ᱠᱩᱢᱵᱽᱲᱩ ᱠᱟᱱᱟ᱾ ᱨᱮᱸᱜᱮᱡ ᱡᱟᱞᱟᱛᱮ ᱠᱩᱢᱵᱽᱲᱩ ᱠᱟᱱᱟ᱾ ᱟᱢ ᱡᱟᱞ ᱪᱟᱴᱟ ᱫᱚ ᱠᱟᱹᱢᱤ ᱢᱤᱫᱴᱤᱡ ᱵᱟᱢ ᱫᱟᱲᱮᱭᱟᱜ ᱠᱟᱱᱟ᱾ ᱭᱟ, ᱱᱚᱜᱼᱚᱭ ᱡᱟᱸᱜᱟ ᱛᱤ ᱢᱮᱱᱟᱜ ᱛᱟᱢᱟ, ᱠᱮᱴᱮᱡ ᱠᱮᱴᱮᱡ ᱦᱚᱲᱢᱚ ᱢᱮᱱᱟᱜ ᱛᱟᱢᱟ᱾ ᱠᱟᱹᱢᱤ ᱠᱟᱛᱮ ᱵᱟᱢ ᱡᱚᱢ ᱫᱟᱲᱮᱭᱟᱜ ᱠᱟᱱᱟ ᱵᱟ? ᱭᱟ, ᱱᱩᱭ ᱫᱚ ᱦᱟᱯᱮ, ᱛᱷᱤᱨ ᱦᱟᱛᱟᱲᱚᱜ ᱢᱮ᱾ ᱦᱮᱸ᱾ ᱟᱢᱟᱜ ᱠᱟᱛᱷᱟᱧ ᱵᱩᱡᱷᱟᱹᱣ ᱪᱟᱵᱟ ᱠᱮᱫ᱾ ᱛᱚᱵᱮ ᱠᱷᱟᱱ ᱫᱚ ᱚᱱᱟ ᱜᱟᱢᱪᱷᱟ ᱛᱮ ᱱᱚᱣᱟ ᱛᱚᱞ ᱟᱴᱠᱟᱣ ᱛᱤᱧ ᱢᱮ ᱥᱩᱴ᱾ ᱭᱟ, ᱚᱱᱟ ᱥᱩᱴ ᱛᱚᱞ ᱟᱴᱠᱟᱣᱟᱜ ᱫᱚ ᱵᱟᱹᱧ ᱵᱩᱡᱷᱟᱹᱣ᱾ ᱟᱫᱚ ᱚᱠᱟᱢ ᱵᱩᱡᱷᱟᱹᱣ ᱮᱫᱟ? ᱟᱢᱟᱜ ᱠᱩᱢᱵᱽᱲᱩ ᱠᱟᱛᱷᱟᱧ ᱵᱩᱡᱷᱟᱹᱣ ᱠᱮᱫᱟ᱾ ᱱᱩᱭ ᱫᱚ ᱦᱮᱸ᱾ ᱡᱟᱦᱟᱸ ᱨᱮᱜᱮ ᱥᱮᱱᱚᱜ ᱟᱭ, ᱵᱩᱡᱷᱟᱹᱣ? ᱦᱮᱸ᱾ ᱚᱱᱟ ᱢᱟᱭ ᱠᱟᱹᱢᱤ ᱠᱮᱫ, ᱦᱳᱭ᱾ ᱢᱩᱡᱽᱨᱤ ᱢᱟ ᱦᱟᱸᱜ ᱮ ᱧᱟᱢᱮᱫ ᱜᱮᱭᱟ, ᱦᱳᱭ᱾ ᱚᱱᱟ ᱥᱟᱞᱟᱜ ᱛᱮ ᱟᱨᱦᱚᱸ ᱵᱚᱱᱚᱥ ᱮ ᱟᱹᱜᱩ ᱛᱚᱨᱟᱭᱟ᱾ ᱢᱮᱱᱫᱚ ᱡᱩᱫᱤ ᱯᱩᱭᱥᱟᱹᱢ ᱮᱢᱟ ᱫᱮᱭᱟ, ᱪᱮᱫ ᱠᱚ ᱫᱟᱨᱮ ᱠᱚᱨᱮ ᱡᱚ ᱠᱚᱜᱼᱟ, ᱚᱱᱟ ᱠᱚᱭ ᱟᱹᱜᱩ ᱛᱚᱨᱟᱭᱟ᱾ ᱦᱮᱸ᱾ ᱟᱲᱟᱜ ᱠᱚᱢ ᱮᱨ ᱠᱟᱜ ᱠᱷᱟᱱ ᱟᱲᱟᱜ ᱠᱚᱭ ᱟᱹᱜᱩ ᱛᱚᱨᱟᱭᱟ᱾ ᱟᱨ ᱵᱟᱠᱷᱟᱱ ᱫᱚ ᱦᱩᱲᱩ ᱪᱟᱣᱞᱮ ᱠᱚᱦᱚᱸ ᱠᱩᱢᱵᱽᱲᱩ᱾ ᱮ, ᱟᱯᱮ ᱫᱩᱱᱤᱭᱟᱹ ᱠᱟᱛᱷᱟ ᱯᱮ ᱨᱚᱲᱮᱜᱼᱟ᱾ ᱭᱟ, ᱢᱤᱫ ᱫᱷᱟᱣ ᱢᱟ ᱩᱱᱤ ᱡᱮ ᱤᱵᱞᱤ ᱵᱩᱰᱷᱤ, ᱦᱳᱭ᱾ ᱩᱱᱤᱭᱟᱜ ᱦᱟᱱᱮ ᱯᱟᱸᱡᱚᱱ ᱠᱚ, ᱤᱭᱟᱹ ᱠᱚ ᱡᱷᱚᱛᱚᱭ ᱤᱫᱤ᱾ ᱦᱳᱭ, ᱚᱱᱟ ᱰᱤᱯᱴᱤ ᱯᱮ ᱚᱠᱟ ᱠᱮᱜᱼᱟ, ᱚᱱᱮ ᱵᱚᱱᱫᱚᱠ ᱛᱮ ᱦᱟᱺᱰᱤ ᱯᱮ ᱧᱩ ᱧᱚᱜᱟ᱾ ᱭᱟ, ᱱᱩᱭ ᱫᱚ ᱪᱮᱫ ᱵᱚᱱ ᱢᱮᱛᱟᱭᱟ? ᱦᱮᱸ? ᱟᱨ ᱢᱤᱫᱴᱮᱱ ᱠᱟᱛᱷᱟ ᱟᱸᱡᱚᱢ ᱛᱟᱯᱮ, ᱦᱟᱦᱟᱲᱟ ᱯᱮ ᱵᱩᱡᱷᱟᱹᱣᱟ᱾ ᱪᱮᱫ ᱠᱟᱛᱷᱟ? ᱟᱨᱢᱤ ᱵᱟᱭ ᱪᱟᱹᱠᱨᱤ ᱞᱮᱫ? ᱦᱳᱭ᱾ ᱚᱠᱚᱭ ᱦᱟᱲᱟᱢ ᱢᱟᱥᱮ? ᱦᱟᱹᱱᱤ ᱴᱩᱝᱨᱩ ᱦᱟᱲᱟᱢ᱾ ᱴᱩᱝᱨᱩ ᱦᱟᱲᱟᱢ, ᱨᱤᱴᱟᱭᱟᱨ ᱟᱠᱟᱱ᱾ ᱦᱳᱭ, ᱦᱳᱭ, ᱨᱤᱴᱟᱭᱟᱨ ᱟᱠᱟᱱ᱾ ᱟᱨᱢᱤ ᱡᱚᱠᱷᱟ ᱡᱟᱦᱟᱸ ᱜᱮ ᱟᱱᱰᱟᱨ ᱯᱮᱱᱴ ᱠᱚ ᱮᱢᱟᱫᱮ ᱛᱟᱦᱮᱸᱫ᱾ ᱦᱚᱸ, ᱟᱨᱢᱤ ᱟᱱᱰᱟᱨ ᱯᱮᱱᱴ᱾ ᱦᱚᱸ᱾ ᱚᱱᱟ ᱟᱨᱢᱤ ᱟᱱᱰᱟᱨ ᱯᱮᱱᱴ ᱦᱚᱸ ᱱᱩᱭ ᱜᱚᱯᱟᱞ᱾ ᱪᱮᱫ ᱠᱷᱟᱹᱛᱤᱨᱮᱢ ᱜᱚᱯᱟᱞ? ᱦᱳᱭ, ᱪᱮᱫ ᱠᱷᱟᱹᱛᱤᱨ? ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱠᱷᱟᱹᱛᱤᱨ ᱜᱚᱯᱟᱞ ᱞᱮᱫᱼᱟ᱾ ᱭᱟ, ᱚᱱᱟ ᱵᱚᱱᱫᱩᱠ ᱠᱟᱛᱮ ᱯᱟᱹᱣᱨᱟᱹᱭ ᱧᱩ ᱠᱮᱜᱼᱟ᱾ ᱡᱟᱹᱥᱛᱤ ᱫᱚ ᱵᱟᱝᱟ, ᱚᱱᱟ ᱫᱚ 50 ᱴᱟᱠᱟ ᱜᱮ ᱫᱟᱢ ᱞᱮᱱᱟ᱾ ᱪᱮᱫ ᱮ ᱞᱟᱹᱭ ᱠᱮᱜᱼᱟ? ᱟᱨᱢᱤ ᱟᱱᱰᱟᱨ ᱯᱮᱱᱴ᱾ ᱱᱚᱣᱟ ᱫᱚ ᱵᱟᱱᱫᱩᱠ ᱠᱚ ᱴᱷᱩᱭ ᱨᱮᱦᱚᱸ ᱵᱟᱝ ᱛᱟᱵᱚᱜᱼᱟ᱾ ᱟᱢ ᱫᱚ ᱚᱱᱟ ᱠᱷᱟᱹᱛᱤᱨ ᱚᱱᱟ ᱦᱚᱸᱢ ᱠᱩᱢᱵᱽᱲᱩᱭᱟ ᱥᱮ? ᱟᱢ ᱡᱟᱞ ᱪᱟᱴᱟᱜ ᱫᱚ ᱥᱟᱹᱨᱤ ᱜᱮ ᱪᱮᱫ ᱤᱧ ᱞᱟᱹᱭᱟᱢᱟ? ᱱᱩᱭ ᱫᱚ ᱱᱚᱝᱠᱟᱱ ᱦᱚᱲ ᱫᱚ ᱪᱮᱫ ᱵᱚᱱ ᱪᱤᱠᱟᱹᱭᱟ ᱞᱟᱹᱭ ᱢᱮᱥᱮ ᱢᱟ? ᱟᱢ ᱜᱮ ᱜᱚᱲᱚᱢ ᱞᱟᱹᱭ ᱢᱮ, ᱟᱢ ᱦᱚᱸ ᱜᱚᱲᱚᱢ ᱵᱟᱹᱦᱩ ᱞᱟᱹᱭ ᱢᱮ, ᱟᱨ ᱟᱢ ᱜᱚᱴᱟ ᱱᱚᱣᱟ ᱢᱟ ᱵᱷᱩᱜᱟᱹᱜ ᱪᱟᱵᱟ ᱜᱮ ᱛᱟᱭᱟ, ᱵᱩᱡᱷᱟᱹᱣ᱾ ᱢᱤᱫᱤᱨ ᱫᱚ ᱮᱱᱛᱮ᱾ ᱪᱮᱫ ᱮᱢ ᱪᱤᱠᱟᱹᱭᱟ? ᱚᱱᱟ ᱫᱚ ᱯᱚᱠᱮᱴ ᱠᱟᱱ ᱛᱤᱧᱟ, ᱤᱭᱟᱹ ᱠᱚᱧ ᱥᱟᱢᱵᱟᱣ ᱵᱟᱲᱟᱭᱟ᱾ ᱚ, ᱦᱟᱸᱰᱮᱢ ᱥᱟᱢᱵᱟᱣᱟ, ᱱᱟᱣᱟ ᱛᱮᱢ ᱩᱰᱩᱠᱟ᱾ ᱦᱳᱭ, ᱦᱳᱭ᱾ ᱟᱪᱪᱷᱟ᱾ ᱟᱹᱰᱤ ᱵᱮᱥ ᱵᱩᱫᱷᱤ, ᱥᱟᱠᱟᱞ ᱪᱟᱠᱷᱱᱟ ᱥᱟᱢᱵᱟᱣ ᱠᱚ ᱜᱟᱱᱚᱜᱼᱟ᱾ ᱪᱤᱠᱟᱹᱛᱮ ᱵᱟᱲᱟᱭ ᱠᱟᱜᱼᱟ? ᱤᱱᱟᱹ ᱦᱤᱞᱳᱜ ᱯᱚᱨᱮ᱾ ᱪᱮᱫ ᱵᱚᱱ ᱪᱤᱠᱟᱹᱭᱟ? ᱤᱱᱟᱹ ᱦᱤᱞᱳᱜ ᱯᱚᱨᱮ ᱱᱩᱭ ᱫᱚ ᱥᱤᱫᱷᱟᱹ ᱱᱩᱭ ᱫᱚ ᱯᱩᱞᱤᱥ ᱛᱷᱟᱱᱟ ᱤᱫᱤᱭᱮᱭᱟᱵᱚᱱ᱾ ᱟᱨ ᱡᱩᱫᱤ ᱱᱚᱝᱠᱟ ᱜᱮ ᱡᱩᱫᱤ ᱟᱲᱟᱜ ᱵᱟᱹᱜᱤᱭᱟᱭᱟᱵᱚᱱ ᱠᱷᱟᱱ, ᱴᱷᱤᱠ ᱱᱟ, ᱟᱨᱦᱚᱸ ᱱᱚᱝᱠᱟ ᱜᱮ ᱟᱨᱦᱚᱸ ᱟᱹᱰᱤ ᱦᱚᱲᱟᱜ ᱠᱩᱢᱵᱽᱲᱩ ᱛᱟᱠᱚᱣᱟ ᱱᱟᱜ᱾ ᱟᱢ ᱱᱩᱭ ᱫᱚ ᱦᱚᱴᱚᱜ ᱨᱮ ᱵᱟᱵᱮᱨᱟᱭ ᱛᱮ᱾ ᱦᱚᱴᱚᱜ ᱨᱮᱫᱚ ᱵᱟᱵᱮᱨ᱾ ᱰᱟᱸᱰᱟ ᱨᱮ᱾ ᱵᱟᱯᱞᱟ ᱠᱟᱛᱮ ᱫᱚ ᱵᱟᱵᱚ ᱤᱫᱤᱭᱟ, ᱱᱩᱭ ᱫᱚ ᱜᱚᱦᱚᱲ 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 ᱛᱮᱞᱟᱝ ᱤᱫᱤᱭᱟ ᱯᱩᱞᱤᱥ ᱛᱷᱟᱱᱟ᱾ ᱟᱹᱰᱤ ᱫᱟᱲᱮ ᱰᱷᱮᱨ ᱠᱟᱛᱷᱟ ᱟᱢ ᱨᱮᱸᱜᱮᱡ ᱡᱟᱞᱟᱢ ᱫᱮᱠᱷᱟᱜ ᱠᱟᱱ ᱛᱟᱢᱟ᱾ ᱤᱫᱤᱧᱟ ᱵᱤᱱ ᱵᱟ᱾ ᱨᱮᱸᱜᱮᱡ ᱡᱟᱞᱟᱢ ᱫᱮᱠᱷᱟᱜ ᱪᱟᱞᱟᱜ ᱟᱵᱚᱱ᱾ ᱪᱚᱞᱚ, ᱪᱚᱞᱚ, ᱪᱚᱞᱚ᱾ ᱪᱚᱞᱚ᱾ ᱱᱩᱭ ᱫᱚ ᱢᱟᱞᱤᱧ ᱤᱫᱤᱭᱮ ᱠᱟᱱᱟ ᱛᱚᱵᱮ, ᱦᱳᱭ᱾ ᱢᱟ ᱛᱚ, ᱦᱮᱸ᱾ ᱦᱳᱭ, ᱪᱟᱞᱟᱜ ᱟᱵᱚᱱ, ᱪᱚᱞᱚ, ᱪᱚᱞᱚ᱾ ᱯᱩᱞᱤᱥ ᱛᱷᱟᱱᱟ ᱥᱤᱫᱷᱟᱹ ᱞᱟᱝ ᱤᱫᱤ ᱞᱮᱜᱮ, ᱪᱚᱞᱚ᱾ ᱵᱟᱭ ᱵᱟᱭ᱾ ᱪᱤᱞᱤ ᱨᱮ ᱠᱩᱥᱤᱭᱟᱭᱟ, ᱵᱟᱭ ᱵᱟᱭ ᱟᱞᱟᱝ ᱠᱟᱱᱟ᱾